ᱱᱤᱭᱟᱹ ᱜᱟᱛᱮ ᱠᱚ ᱛᱮᱦᱮᱧ ᱥᱟᱹᱨᱤ ᱜᱷᱚᱴᱱᱟ, ᱱᱤᱭᱟᱹ ᱜᱟᱛᱮ ᱥᱟᱹᱨᱤ ᱜᱷᱚᱴᱱᱟ ᱫᱚ ᱚᱱᱟ ᱜᱮ ᱜᱟᱛᱮ ᱠᱚ, ᱢᱤᱫᱴᱮᱡ ᱵᱟᱦᱟ ᱧᱩᱛᱩᱢᱟᱱ ᱢᱤᱫᱴᱮᱡ ᱠᱩᱲᱤ ᱜᱤᱫᱽᱨᱟᱹ ᱵᱟᱝᱜᱟᱞ ᱨᱮᱱ, ᱡᱟᱦᱟᱸ ᱫᱚ 7 ᱥᱟᱞ ᱯᱟᱲᱦᱟᱜ ᱠᱟᱱ ᱛᱟᱦᱮᱸ ᱠᱟᱱᱟ, ᱩᱱᱤ ᱥᱟᱶᱛᱮ ᱵᱟᱹᱲᱤᱡ ᱠᱟᱹᱢᱤ ᱦᱩᱭ ᱠᱟᱱᱟ ᱜᱟᱛᱮ ᱠᱚ᱾ ᱚᱱᱟ ᱵᱷᱤᱰᱤᱭᱳ ᱛᱮᱦᱮᱧ ᱧᱮᱞ ᱠᱟᱛᱮ, ᱛᱮᱦᱮᱧ ᱩᱱᱟᱹᱜ ᱫᱤᱱ ᱯᱮ ᱧᱮᱞᱮᱫ ᱠᱟᱱ ᱛᱟᱦᱮᱱᱟ, ᱤᱧᱟᱹᱜ ᱵᱷᱤᱰᱤᱭᱳ ᱡᱤᱨᱟᱹᱣ ᱜᱮ ᱛᱟᱦᱮᱸ ᱞᱮᱱᱟ ᱟᱨ ᱵᱷᱤᱰᱤᱭᱳ ᱵᱟᱹᱧ ᱟᱹᱜᱩᱭᱮᱫ ᱠᱟᱱ ᱛᱟᱦᱮᱸ ᱠᱟᱱᱟ᱾ ᱛᱮᱦᱮᱧ ᱫᱚ ᱚᱱᱟ ᱵᱷᱤᱰᱤᱭᱳ ᱧᱮᱞ ᱠᱟᱛᱮ ᱟᱹᱰᱤ ᱨᱟᱸᱜᱟᱣ ᱤᱧ ᱟᱹᱭᱠᱟᱹᱣ ᱠᱮᱫᱟ, ᱟᱹᱰᱤ ᱮᱫᱽᱨᱮᱧ ᱟᱹᱭᱠᱟᱹᱣ ᱠᱮᱫᱟ᱾ ᱟᱨ ᱚᱱᱟᱛᱮ ᱛᱮᱦᱮᱧ ᱵᱷᱤᱰᱤᱭᱳ ᱟᱹᱜᱩ ᱥᱟᱱᱟ ᱠᱤᱫᱤᱧᱟ ᱜᱟᱛᱮ ᱠᱚ᱾ ᱦᱮᱸ ᱜᱟᱛᱮ ᱠᱚ, ᱛᱤᱱᱟᱹᱜ ᱵᱟᱯᱮ ᱵᱟᱲᱟᱭ ᱠᱟᱜ ᱠᱷᱟᱡ ᱟᱨ ᱥᱳᱥᱟᱞ ᱢᱤᱰᱤᱭᱟ ᱥᱮᱱ ᱛᱮᱯᱮ ᱧᱮᱞ ᱫᱟᱲᱮᱭᱟᱜᱼᱟ ᱜᱟᱛᱮ ᱠᱚ, ᱵᱷᱟᱭᱨᱟᱞ ᱠᱟᱱ ᱜᱮᱭᱟ᱾ ᱟᱨ ᱟᱹᱰᱤ ᱡᱟᱹᱥᱛᱤ ᱫᱚ ᱴᱤᱵᱷᱤ ᱪᱮᱱᱮᱞ ᱫᱚ ᱵᱟᱝ ᱦᱩᱭᱩᱜ ᱠᱟᱱᱟ᱾ ᱟᱨ ᱛᱮᱦᱮᱧ ᱜᱤᱧ ᱧᱮᱞᱮᱫ ᱠᱟᱱᱟ ᱟᱨ ᱥᱳᱥᱟᱞ ᱢᱤᱰᱤᱭᱟ ᱫᱚ ᱠᱚᱢ ᱧᱚᱜ ᱠᱚ ᱪᱟᱞᱟᱣ ᱠᱟᱫᱟ᱾ ᱟᱨ ᱛᱮᱦᱮᱧ ᱜᱮ ᱚᱱᱠᱟ ᱵᱟᱲᱟᱭ ᱦᱩᱭ ᱠᱟᱱᱟ᱾ ᱟᱨ ᱚᱱᱟᱛᱮ ᱟᱹᱰᱤ ᱟᱹᱲᱤᱥᱤᱧ ᱟᱹᱭᱠᱟᱹᱣ ᱠᱮᱫᱟ, ᱟᱹᱰᱤ ᱨᱟᱸᱜᱟᱣ ᱤᱧ ᱟᱹᱭᱠᱟᱹᱣ ᱠᱮᱫᱟ᱾ ᱟᱫᱚ ᱩᱱᱤ ᱠᱩᱲᱤ ᱜᱤᱫᱽᱨᱟᱹ ᱫᱚ ᱱᱚᱝᱠᱟ ᱞᱮᱠᱟ ᱦᱩᱭ ᱠᱟᱱᱟ, ᱛᱚ ᱵᱟᱝᱜᱟᱞ ᱨᱮᱱ ᱢᱤᱫᱴᱮᱡ ᱠᱟᱹᱴᱤᱡ ᱠᱩᱲᱤ ᱜᱤᱫᱽᱨᱟᱹ ᱛᱟᱦᱮᱸ ᱠᱟᱱᱟ, ᱡᱟᱦᱟᱸ 7 ᱠᱞᱟᱥ ᱨᱮᱱ ᱠᱟᱱᱟᱭ᱾ ᱟᱨ ᱩᱱᱤ ᱫᱚ ᱴᱤᱭᱩᱥᱚᱱᱮ ᱪᱟᱞᱟᱜ ᱠᱟᱱ ᱛᱟᱦᱮᱸ ᱠᱟᱱᱟ, ᱢᱤᱫᱴᱮᱱ ᱫᱤᱠᱩ ᱢᱟᱥᱴᱟᱨ ᱫᱚ ᱴᱤᱭᱩᱥᱚᱱᱮ ᱪᱟᱞᱟᱜ ᱠᱟᱱ ᱛᱟᱦᱮᱸ ᱠᱟᱱᱟ᱾ ᱟᱨ ᱡᱚᱠᱷᱚᱱ ᱴᱤᱭᱩᱥᱚᱱᱮ ᱪᱟᱞᱟᱜ ᱠᱟᱱ ᱛᱟᱦᱮᱸ ᱠᱟᱱᱟ, ᱛᱚ ᱩᱱᱤ ᱠᱩᱲᱤ ᱜᱤᱫᱽᱨᱟᱹ ᱫᱚ ᱡᱟᱦᱟᱸ ᱩᱱ ᱦᱤᱞᱳᱜ ᱴᱤᱭᱩᱥᱚᱱᱮ ᱪᱟᱞᱟᱣ ᱞᱮᱱᱟ, ᱩᱱ ᱦᱤᱞᱳᱜ ᱫᱚ ᱵᱟᱭ ᱨᱩᱣᱟᱹᱲ ᱞᱮᱱᱟ᱾ ᱡᱚᱠᱷᱚᱱ ᱩᱱᱤ ᱢᱟᱥᱴᱟᱨ ᱠᱚ ᱠᱩᱞᱤᱭᱮ ᱠᱟᱱᱟ ᱟᱠᱚᱨᱮᱱ ᱚᱲᱟᱜ ᱦᱚᱲ, ᱵᱚᱞᱮ, "ᱟᱞᱮᱨᱮᱱ ᱵᱤᱴᱤ ᱫᱚ ᱚᱠᱟᱭᱮᱱᱟ?" ᱟᱫᱚ ᱢᱮᱱᱫᱟ, "ᱟᱯᱮ ᱨᱮᱱ ᱵᱤᱴᱤ ᱫᱚ ᱵᱟᱞᱮ ᱧᱮᱞ ᱠᱟᱫᱮᱭᱟ ᱥᱮ ᱵᱟᱹᱧ ᱧᱮᱞ ᱠᱟᱫᱮᱭᱟ ᱟᱨ ᱵᱟᱭ ᱦᱮᱡ ᱠᱟᱱᱟ", ᱚᱱᱠᱟ ᱢᱮᱱ ᱠᱮᱫᱟ᱾ ᱟᱨ ᱚᱱᱠᱟ ᱢᱮᱱ ᱠᱮᱫ ᱠᱷᱟᱱ ᱟᱠᱚᱨᱮᱱ ᱚᱲᱟᱜ ᱨᱮᱠᱚ ᱵᱚᱛᱚᱨᱚᱜ ᱜᱮᱭᱟ ᱵᱚᱱ, ᱵᱷᱟᱵᱽᱱᱟᱜ ᱜᱮᱭᱟ ᱵᱚᱱ, ᱵᱚᱞᱮ, ᱚᱠᱟᱭᱮᱱᱟ ᱵᱤᱴᱤ, ᱪᱤᱠᱟᱹᱛᱮ ᱤᱱᱟᱹᱜ ᱪᱟᱱᱥ ᱦᱮᱡ ᱵᱟᱲᱟᱜᱼᱟ, ᱛᱮᱦᱮᱧ ᱫᱚ ᱵᱟᱭ ᱦᱤᱡᱩᱜ ᱠᱟᱱᱟ, ᱪᱮᱫᱟᱜ? ᱪᱮᱫ ᱟᱹᱲᱤᱥ ᱮᱱᱟ ᱥᱮ ᱪᱮᱫ ᱤᱭᱟᱹᱛᱮ? ᱛᱚ ᱩᱱᱠᱩ ᱫᱚ ᱢᱤᱥᱤᱝ ᱨᱤᱯᱳᱨᱴ ᱠᱚ ᱮᱢ ᱠᱮᱫᱟ ᱯᱩᱞᱤᱥ ᱛᱷᱟᱱᱟ ᱨᱮ, ᱟᱨ ᱯᱩᱞᱤᱥ ᱦᱚᱸ ᱯᱩᱨᱟᱹ ᱠᱚ ᱥᱮᱸᱫᱽᱨᱟᱭᱮ ᱠᱟᱱᱟ, ᱟᱨ ᱥᱮᱸᱫᱽᱨᱟ ᱠᱮᱫᱮᱭᱟᱠᱚ, ᱵᱟᱠᱚ ᱧᱟᱢᱮ ᱠᱟᱱᱟ᱾ ᱟᱨ ᱟᱠᱚᱨᱮᱱ ᱱᱚᱝᱠᱟᱛᱮ ᱟᱭᱢᱟ ᱫᱤᱱ ᱵᱤᱛᱟᱹᱣ ᱮᱱᱟ, 15-20 ᱫᱤᱱ ᱠᱚ ᱢᱮᱱᱫᱟ, 15-20 ᱫᱤᱱ ᱯᱚᱨᱮ ᱡᱚᱠᱷᱚᱱ ᱩᱱᱤᱭᱟᱜ ᱜᱚᱡ ᱦᱚᱲᱢᱚ ᱠᱚ ᱧᱟᱢ ᱠᱮᱫ ᱛᱟᱭᱟ, ᱚᱱᱟ ᱫᱚ ᱠᱟᱨᱯᱮᱴ ᱨᱮᱠᱚ ᱢᱟᱜ ᱠᱩᱴᱨᱟᱹᱣ ᱠᱮᱫᱮᱭᱟ, ᱚᱱᱠᱟ ᱵᱟᱰᱟᱭᱚᱜ ᱠᱟᱱᱟ᱾ ᱢᱟᱜ ᱠᱩᱴᱨᱟᱹ ᱠᱟᱛᱮ ᱩᱱᱤ ᱠᱚ ᱜᱤᱰᱤ ᱠᱮᱫᱮ ᱠᱟᱱᱟ᱾ ᱟᱨ ᱡᱚᱠᱷᱚᱱ ᱩᱱᱤ ᱠᱚ ᱧᱟᱢ ᱠᱮᱫᱮ ᱠᱷᱟᱡ ᱯᱩᱞᱤᱥ, ᱟᱫᱚ ᱩᱱᱠᱩ ᱠᱚ ᱠᱷᱚᱵᱚᱨᱟᱫ ᱠᱚᱣᱟ, ᱟᱨ ᱩᱱᱠᱩ ᱫᱚ ᱯᱩᱨᱟᱹ ᱨᱟᱜ ᱛᱮ, ᱵᱷᱟᱵᱽᱱᱟ ᱛᱮ, ᱯᱩᱨᱟᱹ ᱠᱚ ᱪᱤᱱᱛᱟᱹ ᱛᱮ ᱠᱚ, ᱪᱮᱫ ᱠᱚ ᱢᱮᱛᱟᱜᱼᱟ, ᱵᱮᱦᱩᱥ ᱱᱟᱠᱚ, ᱚᱱᱠᱟ ᱵᱟᱰᱟᱭᱚᱜ ᱠᱟᱱᱟ ᱜᱟᱛᱮ ᱠᱚ᱾ ᱟᱫᱚ ᱦᱮᱸ, ᱛᱮᱦᱮᱧ ᱵᱟᱰᱟᱭ ᱦᱚᱪᱚ ᱵᱚᱱᱟ ᱜᱟᱛᱮ ᱠᱚ, ᱡᱚᱠᱷᱚᱱ ᱩᱱᱤ ᱠᱚ ᱤᱫᱤ ᱠᱮᱫᱮᱭᱟ ᱯᱳᱥᱴᱢᱚᱨᱴᱚᱢ ᱵᱟᱠᱷᱨᱟ, ᱯᱳᱥᱴᱢᱚᱨᱴᱚᱢ ᱵᱟᱫ ᱵᱩᱡᱷᱟᱹᱜ ᱠᱟᱱᱟ ᱩᱱᱤ ᱥᱟᱶᱛᱮ ᱵᱟᱹᱲᱤᱡ ᱠᱟᱹᱢᱤ ᱦᱩᱭ ᱠᱟᱱᱟ, ᱟᱨ ᱵᱟᱹᱲᱤᱡ ᱠᱟᱹᱢᱤ ᱯᱚᱨᱮ ᱠᱚ ᱱᱚᱝᱠᱟ ᱠᱮᱫᱮᱭᱟ᱾ ᱡᱚᱠᱷᱚᱱ ᱩᱱᱤ ᱥᱟᱶᱛᱮ ᱚᱱᱠᱟ ᱥᱚᱠ ᱨᱟᱠᱟᱵ ᱮᱱᱟ, ᱡᱟᱦᱟᱸ ᱢᱟᱥᱴᱟᱨᱟᱜ ᱠᱟᱹᱢᱤ ᱠᱟᱱ ᱜᱮᱭᱟ, ᱚᱱᱠᱟ ᱵᱟᱰᱟᱭᱚᱜ ᱠᱟᱱᱟ ᱜᱟᱛᱮ ᱠᱚ᱾ ᱚᱱᱟ ᱥᱳᱥᱟᱞ ᱢᱤᱰᱤᱭᱟ ᱠᱷᱚᱱᱟᱜ ᱜᱮ ᱚᱸᱰᱮ ᱠᱚ ᱢᱮᱱᱫᱟ ᱢᱟᱥᱴᱟᱨᱟᱜ ᱠᱟᱹᱢᱤ ᱠᱟᱱ ᱜᱮᱭᱟ᱾ ᱡᱚᱠᱷᱚᱱ ᱢᱟᱥᱴᱟᱨ ᱴᱷᱮᱱ ᱪᱟᱞᱟᱣ ᱞᱮᱱᱟ, ᱪᱮᱫ ᱞᱮᱠᱟᱛᱮ ᱛᱤᱥ ᱫᱤᱱ, ᱚᱱᱟ ᱫᱚᱥᱟᱨ ᱦᱤᱞᱳᱜ ᱚᱠᱟ ᱦᱤᱞᱳᱜ ᱟᱫ ᱞᱮᱱ, ᱚᱱᱟ ᱫᱚᱥᱟᱨ ᱦᱤᱞᱳᱜ ᱦᱚᱸ ᱩᱱᱤ ᱢᱟᱥᱴᱟᱨ ᱪᱷᱩᱴᱤ ᱨᱮ ᱛᱟᱦᱮᱸ ᱠᱟᱱᱟ, ᱚᱱᱠᱟ ᱵᱟᱰᱟᱭᱚᱜ ᱠᱟᱱᱟ᱾ ᱟᱨ ᱥᱠᱩᱞ ᱨᱮ ᱪᱷᱩᱴᱤ ᱨᱮ ᱛᱟᱦᱮᱸ ᱠᱟᱱᱟ, ᱟᱨ ᱚᱱᱟ ᱛᱮᱜᱮ ᱦᱚᱲ ᱠᱚ ᱥᱚᱠ ᱫᱟ ᱵᱟᱝᱢᱟ ᱩᱱᱤ ᱫᱚ ᱩᱱᱤ ᱜᱮ ᱵᱟᱹᱲᱤᱡ ᱠᱟᱫᱮᱭᱟ ᱥᱮ ᱩᱱᱤ ᱥᱟᱶ ᱜᱮ, ᱩᱱᱤ ᱜᱮ ᱜᱟᱞᱟᱛ ᱮ ᱠᱟᱹᱢᱤ ᱠᱟᱫᱟ᱾ ᱦᱮᱸ ᱜᱟᱛᱮ ᱠᱚ, ᱛᱮᱦᱮᱧ ᱟᱨᱤᱧ ᱵᱟᱰᱟᱭ ᱦᱚᱪᱚ ᱵᱚᱱᱟ ᱜᱟᱛᱮ ᱠᱚ᱾ ᱟᱫᱚ ᱚᱱᱟᱜᱮ ᱯᱩᱨᱟᱹ ᱩᱱᱤ ᱫᱚ ᱡᱟᱦᱟᱸ ᱢᱟᱥᱴᱚᱨ ᱠᱟᱱᱟᱭ, ᱡᱟᱦᱟᱸ ᱫᱚ ᱫᱤᱠᱩ ᱠᱟᱱᱟᱭ, ᱩᱱᱤ ᱪᱤᱞᱤ ᱯᱟᱞ ᱪᱚ ᱛᱟᱦᱮᱸ ᱠᱟᱱᱟ, ᱩᱱᱤ ᱢᱮᱱ ᱧᱩᱛᱩᱢ ᱫᱚ ᱵᱮᱥ ᱵᱟᱹᱧ ᱫᱤᱥᱟᱹᱭᱮᱫ ᱠᱟᱱ ᱛᱟᱦᱮᱸ ᱠᱟᱱᱟ, ᱢᱮᱱᱠᱷᱟᱱ ᱡᱟᱦᱟᱸᱭ ᱠᱟᱱ ᱜᱮ, ᱢᱮᱱᱠᱷᱟᱱ ᱫᱤᱠᱩ ᱠᱟᱱᱟᱭ᱾ ᱟᱨ ᱩᱱᱤ ᱫᱚ ᱱᱤᱛᱚᱜ ᱫᱚ ᱯᱷᱤᱞᱦᱟᱞ ᱫᱚ ᱢᱤᱫᱴᱟᱝ 9 ᱫᱤᱱ ᱵᱟᱠᱷᱨᱟ ᱡᱮᱞ ᱨᱮᱠᱚ ᱰᱟᱞᱟᱣ ᱠᱟᱫᱮᱭᱟ ᱟᱨ 9 ᱫᱤᱱ ᱵᱟᱫᱽ ᱦᱟᱸᱜ ᱩᱰᱩᱠᱚᱜᱼᱟᱭ, ᱚᱱᱠᱟ ᱵᱟᱰᱟᱭᱚᱜ ᱠᱟᱱᱟ᱾ ᱟᱫᱚ ᱱᱟ ᱱᱚᱝᱠᱟ ᱦᱩᱭᱩᱜ ᱠᱟᱱᱟ ᱟᱵᱚ ᱥᱟᱶᱛᱮ, ᱱᱚᱣᱟ ᱫᱚ ᱮᱠᱮᱱ ᱟᱵᱚᱣᱟᱜ ᱠᱟᱹᱢᱤ ᱠᱟᱱᱟ ᱥᱮ ᱪᱮᱫ ᱤᱧ ᱢᱮᱛᱟᱣᱟ, ᱟᱵᱚ ᱥᱟᱶᱛᱮ ᱱᱟᱦᱟᱪᱟᱨ ᱫᱤᱱ ᱵᱟᱭ ᱫᱤᱱ ᱵᱟᱲᱦᱟᱣ ᱪᱟᱞᱟᱜ ᱠᱟᱱᱟ᱾ ᱟᱨ ᱚᱲᱟᱜ ᱯᱟᱲᱟᱜ ᱛᱮᱵᱚᱱ ᱨᱮᱸᱜᱮᱡ ᱜᱮᱛᱮ ᱟᱵᱚ ᱴᱤᱭᱩᱥᱚᱱ ᱵᱚᱱ ᱪᱟᱞᱟᱜ ᱠᱟᱱ ᱜᱮᱭᱟ, ᱫᱤᱠᱩ ᱠᱚᱦᱚᱸ ᱯᱟᱲᱦᱟᱣᱮᱫ ᱵᱚᱱ ᱜᱮᱭᱟ, ᱟᱨ ᱟᱫᱚᱢ ᱠᱚᱫᱚ ᱵᱷᱟᱜᱮ ᱜᱮᱭᱟ, ᱟᱵᱚ ᱥᱟᱶᱛᱮ ᱟᱹᱰᱤ ᱡᱟᱹᱥᱛᱤ ᱜᱟᱞᱟᱛ ᱠᱚ ᱠᱟᱹᱢᱤᱭᱮᱫᱟ, ᱚᱱᱠᱟ ᱵᱟᱰᱟᱭᱚᱜ ᱠᱟᱱᱟ᱾ ᱟᱨ ᱱᱚᱣᱟ ᱫᱚ ᱟᱵᱚ ᱡᱟᱜᱽᱨᱩᱠᱚᱜ ᱡᱟᱹᱨᱩᱲ ᱠᱟᱱ ᱛᱟᱵᱚᱱᱟ᱾ ᱟᱵᱚ ᱡᱩᱣᱟᱹᱱ ᱠᱚᱲᱟ ᱠᱚ ᱡᱮᱞᱮᱠᱟ ᱚᱠᱚᱭ ᱵᱚᱱ ᱚᱞ ᱯᱟᱲᱦᱟᱣ ᱠᱟᱫᱟ, ᱦᱟᱺᱰᱤ ᱧᱩ ᱵᱟᱝ ᱠᱟᱛᱮᱫ ᱟᱨ ᱦᱟᱱᱛᱮ ᱱᱟᱛᱮ ᱵᱟᱝ ᱠᱟᱛᱮᱫ ᱟᱵᱚ ᱦᱚᱸ ᱴᱤᱭᱩᱥᱚᱱ ᱵᱚᱱ ᱠᱷᱩᱞᱟᱹᱣ, ᱟᱵᱚ ᱦᱚᱸ ᱵᱚᱱ ᱯᱟᱲᱦᱟᱣ ᱫᱟᱲᱮᱭᱟᱠᱚᱣᱟ᱾ ᱟᱵᱚ ᱪᱮᱛᱟᱱ ᱨᱮ ᱟᱭᱢᱟ ᱴᱮᱞᱮᱱᱴ ᱢᱮᱱᱟᱜᱼᱟ, ᱢᱮᱱᱠᱷᱟᱱ ᱟᱵᱚᱣᱟᱜ ᱴᱮᱞᱮᱱᱴ ᱵᱚᱱ ᱪᱷᱩᱯᱟᱣ ᱮᱫᱟ, ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱟᱨ ᱮᱱᱛᱮ ᱚᱱᱟ ᱟᱵᱚᱣᱟᱜ ᱴᱮᱞᱮᱱᱴ ᱩᱠᱩ ᱠᱷᱟᱹᱛᱤᱨ ᱛᱮ ᱚᱱᱠᱟ ᱟᱵᱚᱨᱮᱱ ᱜᱤᱫᱽᱨᱟᱹ ᱠᱚ ᱥᱮ ᱟᱵᱚᱨᱮᱱ ᱠᱩᱲᱤ ᱠᱚ ᱠᱚᱣᱟᱜ ᱱᱚᱠᱥᱟᱱ ᱦᱩᱭᱩᱜ ᱠᱟᱱ ᱛᱟᱠᱚᱣᱟ ᱟᱨ ᱟᱭᱢᱟ ᱞᱮᱠᱟᱱᱟᱜ ᱚᱱᱠᱟ ᱠᱚ ᱤᱥᱛᱮᱢᱟᱞ ᱦᱚᱪᱚᱜ ᱠᱟᱱᱟ, ᱚᱱᱠᱟ ᱵᱟᱰᱟᱭᱚᱜ ᱠᱟᱱᱟ ᱛᱟᱠᱚ ᱥᱮ ᱵᱩᱡᱩᱜ ᱠᱟᱱᱟ, ᱫᱤᱥᱚᱢ ᱫᱩᱱᱤᱭᱟᱹ ᱧᱮᱞᱚᱜ ᱠᱟᱱᱟ᱾ ᱟᱫᱚ ᱚᱱᱟᱛᱮ ᱛᱮᱦᱮᱧ ᱢᱮᱛᱟ ᱵᱚᱱᱟ, ᱟᱵᱚᱨᱮᱱ ᱫᱷᱮᱭᱟᱱ ᱟᱵᱚᱱ ᱟᱨ ᱩᱱᱤ ᱠᱩᱲᱤ ᱜᱤᱫᱽᱨᱟᱹ ᱤᱱᱥᱟᱯᱷ ᱮᱢᱚᱜ ᱵᱟᱠᱷᱨᱟ ᱛᱮ ᱡᱟᱦᱟᱸ ᱩᱱᱤ ᱫᱤᱠᱩ ᱠᱟᱱᱟᱭ, ᱡᱮᱢᱚᱱ ᱩᱱᱠᱩ ᱢᱚᱡᱽ ᱥᱟᱡᱟᱭ ᱧᱟᱢ ᱫᱟᱲᱮᱭᱟᱜ ᱟᱨ ᱵᱟᱠᱷᱟᱡ ᱚᱱᱠᱟ ᱜᱮ ᱟᱵᱚ ᱠᱚ ᱞᱟᱸᱜᱟ ᱪᱟᱵᱟ ᱵᱚᱱᱟ, ᱵᱟᱠᱷᱟᱡ ᱚᱱᱠᱟ ᱜᱮ ᱟᱵᱚ ᱠᱚ ᱵᱮᱵᱚᱦᱟᱨ ᱵᱚᱱᱟ᱾ ᱡᱮᱭᱥᱮ ᱠᱩᱲᱢᱤ ᱢᱟᱞᱟ ᱠᱚ ᱞᱟᱜᱟᱣ ᱠᱟᱱᱟ, ᱟᱵᱚᱣᱟᱜ ST ᱫᱚᱨᱡᱟ ᱧᱟᱢ ᱵᱟᱠᱷᱨᱟ, ᱟᱵᱚᱣᱟᱜ ᱜᱨᱩᱯ ᱨᱮ ᱥᱟᱢᱤᱞᱚᱜ ᱵᱟᱠᱷᱨᱟ, ᱟᱨ ᱱᱚᱝᱠᱟᱛᱮ ᱱᱩᱠᱩ ᱠᱚ ᱢᱮᱱ ᱮᱦᱚᱵ ᱠᱟᱫᱟ᱾ ᱟᱨ ᱩᱱᱠᱩ ᱦᱚᱸ ᱵᱚᱱ ᱧᱮᱞᱮᱫ ᱠᱟᱱ ᱜᱮᱭᱟ, ᱠᱟᱨᱱᱟᱢᱟ ᱚᱱᱠᱟ ᱦᱩᱭᱩᱜ ᱠᱟᱱ ᱜᱮᱭᱟ᱾ ᱦᱮᱸ, ᱟᱫᱚ ᱛᱤᱧ ᱵᱟᱰᱟᱭ ᱦᱚᱪᱚ ᱵᱚᱱᱟ, ᱟᱨ ᱱᱚᱝᱠᱟ ᱜᱮ ᱟᱵᱚ ᱜᱚᱴᱟ ᱜᱮᱵᱚᱱ ᱡᱷᱩᱠᱩᱜᱼᱟ ᱮᱱᱛᱮᱫ, ᱡᱮᱢᱚᱱ ᱵᱟᱠᱷᱟᱡ ᱟᱵᱚ ᱠᱚ ᱞᱟᱸᱜᱟ ᱪᱟᱵᱟ ᱵᱚᱱᱟ᱾ ᱡᱩᱫᱤ ᱱᱩᱭ ᱠᱚ ᱟᱲᱟᱜ ᱞᱟᱭ ᱠᱷᱟᱡ, ᱟᱨ ᱡᱩᱫᱤ ᱚᱱᱠᱟ ᱠᱷᱟᱡ ᱟᱨᱦᱚᱸ ᱫᱤᱠᱩ ᱮᱴᱟᱜ ᱠᱚᱠᱚ ᱢᱮᱱᱟ, "ᱱᱩᱠᱩ ᱪᱚᱠᱚ ᱱᱤᱝᱠᱟᱱ ᱜᱮᱭᱟ, ᱱᱩᱠᱩ ᱥᱟᱶᱛᱮ ᱱᱚᱝᱠᱟ ᱞᱮᱠᱷᱟᱡ ᱜᱮ ᱪᱮᱫ ᱵᱟᱝ ᱦᱩᱭᱩᱜᱼᱟ?" ᱟᱨ ᱵᱟᱲᱟᱭᱟᱵᱚᱱ ᱠᱳᱨᱴ ᱠᱟᱪᱷᱟᱨᱤ ᱨᱮᱢᱟ ᱩᱱᱠᱩ ᱠᱚᱣᱟᱜ ᱠᱟᱱ ᱜᱮᱭᱟ, ᱫᱤᱠᱩ ᱯᱩᱥᱤ ᱠᱚᱣᱟᱜ ᱠᱟᱱ ᱜᱮᱭᱟ, ᱟᱨ ᱩᱱᱠᱩ ᱜᱮᱠᱚ ᱦᱟᱛᱟ ᱡᱟᱦᱟᱱᱟᱜ ᱜᱮ᱾ ᱟᱫᱚ ᱚᱱᱟᱛᱮ ᱵᱚᱱ ᱠᱩᱨᱩᱢᱩᱴᱩᱭᱟ, ᱟᱨ ᱱᱚᱝᱠᱟ ᱫᱚ ᱜᱚᱴᱟ ᱛᱷᱟᱱᱟ ᱨᱮ ᱥᱮ ᱡᱚᱛᱚ ᱡᱟᱭᱜᱟ ᱨᱮ ᱩᱱᱤ ᱥᱟᱡᱟ ᱮᱢᱟ ᱨᱮᱭᱟᱜ ᱵᱚᱱ ᱠᱩᱨᱩᱢᱩᱴᱩᱭᱟ, ᱵᱟᱠᱷᱟᱡ ᱫᱚ ᱚᱱᱠᱟ ᱜᱮ ᱟᱵᱚ ᱥᱟᱶᱛᱮ ᱜᱟᱞᱟᱛ ᱵᱮᱵᱚᱦᱟᱨ ᱦᱩᱭᱩᱜ ᱛᱟᱭᱟ, ᱟᱵᱚᱨᱮᱱ ᱠᱩᱲᱤ, ᱟᱵᱚᱨᱮᱱ ᱵᱤᱴᱤ ᱵᱚᱭᱦᱟ ᱠᱚ ᱵᱟᱵᱚᱱ ᱨᱚᱠᱪᱷᱟ ᱫᱟᱲᱮ ᱟᱠᱚᱣᱟ᱾ ᱦᱮᱸ ᱜᱟᱛᱮ ᱠᱚ, ᱦᱩᱸᱥᱤᱭᱟᱨ ᱡᱟᱹᱨᱩᱲ ᱠᱟᱱ ᱛᱟᱵᱚᱱᱟ, ᱡᱩᱣᱟᱹᱱ ᱠᱚᱲᱟ ᱠᱚ ᱥᱮ ᱠᱚᱲᱟ ᱠᱚ ᱥᱮ ᱥᱟᱱᱟᱢ ᱦᱚᱲ ᱜᱮ ᱦᱩᱸᱥᱤᱭᱟᱨ ᱡᱟᱹᱨᱩᱲ ᱠᱟᱱ ᱛᱟᱵᱚᱱᱟ᱾ ᱚᱞᱚᱜ ᱯᱟᱲᱦᱟᱜ ᱟᱵᱚᱱ, ᱡᱷᱩᱠᱩᱜ ᱟᱵᱚᱱ ᱟᱨ ᱢᱚᱡᱽ ᱯᱳᱥᱴ ᱠᱚᱨᱮ ᱵᱚᱱ ᱦᱟᱛᱟᱣᱟ ᱟᱨ ᱱᱩᱠᱩ ᱵᱚᱱ ᱡᱷᱩᱠᱟᱹᱣ ᱠᱚᱣᱟ᱾ ᱟᱨ ᱱᱚᱝᱠᱟ ᱦᱟᱺᱰᱤ ᱧᱩ ᱠᱟᱛᱮ ᱨᱟᱹᱥᱠᱟᱹ ᱨᱚᱢᱚᱡᱽ ᱠᱟᱛᱮ ᱫᱚ ᱵᱟᱝ ᱦᱩᱭᱩᱜᱼᱟ᱾ ᱛᱚ ᱡᱩᱜᱽ ᱡᱟᱢᱟᱱᱟ ᱵᱚᱫᱚᱞ ᱮᱱᱟ, ᱚᱱᱟ ᱡᱟᱢᱟᱱᱟ ᱛᱟᱦᱮᱸ ᱠᱟᱱᱟ, ᱚᱱᱟ ᱫᱚ ᱡᱩᱜᱽ ᱡᱟᱢᱟᱱᱟ ᱡᱟᱦᱟᱸ ᱫᱚ ᱛᱤᱨ ᱥᱤᱠᱟᱹ ᱛᱮᱜᱮ ᱦᱚᱲ ᱵᱚᱱ ᱵᱟᱪᱷᱟᱜ ᱠᱟᱱ ᱛᱟᱦᱮᱸ ᱠᱟᱱᱟ᱾ ᱛᱤᱨ ᱥᱤᱠᱟᱹ ᱛᱮᱜᱮ ᱟᱨ ᱠᱚᱲᱟᱢ ᱨᱮ ᱠᱷᱚᱫᱟ ᱛᱮᱜᱮ ᱦᱚᱲ ᱵᱚᱱ ᱵᱟᱪᱷᱟᱜ ᱠᱟᱱ ᱛᱟᱦᱮᱱᱟ, ᱥᱟᱱᱛᱟᱲ ᱠᱟᱱᱟ ᱢᱮᱱᱛᱮ᱾ ᱱᱤᱛᱚᱜ ᱚᱱᱟ ᱡᱩᱜᱽ ᱫᱚ ᱵᱟᱝ ᱠᱟᱱᱟ, ᱢᱮᱱᱠᱷᱟᱱ ᱟᱵᱚᱣᱟᱜ ᱯᱟᱲᱦᱟᱭ ᱞᱮᱠᱷᱟᱭ ᱡᱚᱛᱚ ᱛᱮ ᱞᱟᱦᱟᱜ ᱦᱩᱭᱩᱜᱼᱟ, ᱛᱚᱵᱮ ᱟᱹᱱᱤᱡ ᱟᱵᱚ ᱵᱚᱱ ᱞᱮᱠᱷᱟᱜᱼᱟ ᱥᱟᱱᱛᱟᱲ, ᱵᱟᱝᱠᱷᱟᱱ ᱫᱚᱵᱚᱱ ᱪᱟᱵᱟ ᱜᱮᱭᱟ᱾ ᱟᱨ ᱵᱟᱝᱠᱷᱟᱱ ᱱᱚᱝᱠᱟ ᱜᱮ ᱵᱮᱵᱚᱦᱟᱨ ᱦᱩᱭ ᱛᱮᱜᱮ ᱛᱟᱦᱮᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱦᱮᱸ ᱜᱟᱛᱮ ᱠᱚ, ᱡᱟᱹᱥᱛᱤ ᱪᱮᱫ ᱤᱧ ᱢᱮᱱᱟ, ᱚᱱᱟ ᱵᱷᱤᱰᱤᱭᱳ ᱱᱚᱰᱮ ᱜᱮ ᱢᱩᱪᱟᱹᱫ ᱠᱟᱱᱟ᱾ ᱢᱟ ᱟᱪᱪᱷᱟ, ᱡᱚᱦᱟᱨ᱾